ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱱᱤᱛᱚᱜ ᱫᱚᱧ ᱫᱩᱲᱩᱵ ᱟᱠᱟᱱᱟ ᱪᱷᱟᱛᱚ ᱥᱮᱱ ᱨᱮ ᱟᱨ ᱟᱯᱮ ᱠᱚ ᱥᱟᱞᱟᱜ ᱤᱧᱤᱧ ᱥᱮᱭᱟᱨᱮᱜᱼᱟ ᱛᱮᱦᱮᱧᱟᱜ ᱴᱚᱯᱤᱠ, ᱡᱟᱦᱟᱸ ᱨᱤᱞᱮᱴᱮᱰ ᱱᱟᱦᱟᱜ ᱤᱧ ᱟᱯᱮ ᱠᱚ ᱥᱟᱶ ᱤᱧ ᱠᱟᱛᱷᱟᱜ ᱞᱟᱹᱜᱤᱫ᱾ ᱛᱚ ᱱᱚᱣᱟ ᱴᱚᱯᱤᱠ ᱫᱚ ᱟᱹᱰᱤ ᱫᱤᱱ ᱠᱷᱚᱱᱟᱜ ᱜᱤᱧ ᱵᱷᱟᱹᱵᱤᱭᱮᱫ ᱛᱟᱦᱮᱱ ᱠᱤ ᱟᱯᱮ ᱠᱚ ᱥᱟᱶ ᱤᱧ ᱠᱟᱛᱷᱟᱜᱼᱟ ᱢᱮᱱᱛᱮ, ᱢᱮᱱᱠᱷᱟᱱ ᱵᱟᱹᱧ ᱠᱟᱛᱷᱟ ᱟᱠᱟᱱᱟ, ᱵᱟᱹᱧ ᱵᱮᱱᱟᱣ ᱟᱠᱟᱫᱼᱟ ᱱᱚᱣᱟ ᱨᱤᱞᱮᱴᱮᱰ ᱴᱚᱯᱤᱠ᱾ ᱛᱚ ᱦᱚᱞᱟ ᱢᱟᱦᱫᱮᱨ ᱜᱮ ᱤᱭᱩᱴᱩᱵᱽ ᱨᱤᱧ ᱧᱮᱞ ᱞᱮᱫ ᱛᱟᱦᱮᱸᱫ ᱢᱤᱫᱴᱟᱝ ᱵᱷᱤᱰᱤᱭᱳ, ᱟᱨ ᱱᱚᱣᱟ ᱢᱟᱲᱟᱝ ᱨᱮᱦᱚᱸ ᱤᱧᱟᱹᱜ ᱢᱟᱨᱮ ᱵᱷᱤᱰᱤᱭᱳ ᱨᱮ ᱢᱟᱱᱮ ᱟᱹᱰᱤᱜᱟᱱ ᱠᱚᱢᱮᱱᱴ ᱦᱮᱡ ᱞᱮᱱ ᱛᱟᱦᱮᱸᱫ, ᱵᱟᱨᱭᱟ ᱯᱮᱭᱟ ᱵᱤᱴᱤ ᱜᱤᱫᱽᱨᱟᱹ ᱛᱟᱠᱚᱣᱟᱜ ᱱᱚᱣᱟ ᱨᱤᱞᱮᱴᱮᱰ ᱠᱚᱢᱮᱱᱴ ᱦᱮᱡ ᱞᱮᱱ ᱛᱟᱦᱮᱸᱫ᱾ ᱛᱚ ᱩᱱᱟᱹᱜ ᱥᱚᱢᱚᱭ ᱢᱟ ᱵᱟᱹᱧ ᱥᱚᱢᱚᱭ ᱞᱮᱱᱟ, ᱟᱨ ᱡᱮᱛᱮ ᱵᱮᱲᱟ ᱱᱩᱠᱤᱱᱟᱜ ᱵᱷᱤᱰᱤᱭᱳᱧ ᱧᱮᱞ ᱠᱮᱜᱼᱟ, ᱛᱚ ᱤᱧᱤᱧ ᱵᱷᱟᱹᱵᱤ ᱠᱮᱜᱼᱟ ᱪᱚᱞᱚ ᱱᱚᱣᱟ ᱤᱫᱤᱭᱟᱛᱮ ᱦᱚᱸ ᱵᱷᱤᱰᱤᱭᱳ ᱵᱚᱱ ᱵᱮᱱᱟᱣ ᱞᱮᱜᱮ᱾ ᱟᱨ ᱧᱮᱞ ᱯᱮ, ᱟᱵᱚ ᱥᱟᱨᱟᱣᱩᱱᱰᱤᱝ ᱡᱟᱦᱟᱸ ᱛᱤᱱᱟᱹᱜ ᱦᱚᱲ ᱠᱚ ᱛᱟᱦᱮᱱᱟᱠᱚ, ᱩᱱᱠᱩ ᱴᱷᱮᱱ ᱠᱷᱚᱱᱟᱜ ᱫᱚ ᱱᱮᱜᱮᱴᱤᱵᱷᱤᱴᱤ ᱜᱮ ᱡᱟᱹᱥᱛᱤ ᱩᱰᱩᱠᱚᱜᱼᱟ᱾ ᱩᱱᱠᱩ ᱴᱷᱮᱱ ᱠᱷᱚᱱᱟᱜ ᱫᱚ ᱢᱟᱱᱮ ᱟᱠᱚ ᱟᱵᱚ ᱯᱚᱡᱤᱴᱤᱵᱷ ᱫᱚ ᱛᱤᱥ ᱨᱮᱦᱚᱸ ᱵᱟᱠᱚ ᱯᱚᱡᱤᱴᱤᱵᱷ ᱫᱟᱲᱮᱭᱟᱵᱚᱱᱟ, ᱵᱚᱨᱚᱝ ᱱᱮᱜᱮᱴᱤᱵᱷ ᱫᱚᱠᱚ ᱱᱮᱜᱮᱴᱤᱵᱷ ᱫᱟᱲᱮᱭᱟᱵᱚᱱᱟ᱾ ᱟᱨ ᱟᱵᱚ ᱦᱤᱭᱩᱢᱟᱱᱟᱜ ᱱᱮᱪᱟᱨ ᱦᱚᱸ ᱚᱱᱟ ᱠᱟᱱᱟ ᱠᱤ ᱦᱚᱲ ᱡᱩᱫᱤ ᱱᱮᱜᱮᱴᱤᱵᱷ, ᱢᱟᱱᱮ 100 ᱡᱚᱱ ᱡᱩᱫᱤ ᱵᱮᱥᱟᱜ ᱠᱚ ᱢᱮᱛᱟᱢ ᱨᱮᱦᱚᱸ, ᱚᱱᱟ ᱩᱱᱟᱹᱜ ᱯᱨᱚᱵᱷᱟᱵᱽ ᱵᱟᱭ ᱧᱩᱨᱟᱢᱟ᱾ ᱢᱮᱱᱠᱷᱟᱱ ᱢᱤᱫ ᱦᱚᱲ ᱡᱩᱫᱤ ᱟᱢ ᱤᱫᱤᱭᱟᱛᱮ ᱱᱮᱜᱮᱴᱤᱵᱷ ᱮ ᱨᱚᱲᱮᱫ ᱠᱷᱟᱱ ᱫᱚ, ᱩᱱᱤᱭᱟᱜ ᱨᱚᱲ ᱜᱮ ᱟᱢᱟᱜ ᱫᱚ ᱢᱟᱱᱮ ᱢᱚᱱᱮ ᱨᱮᱫᱚ ᱯᱨᱚᱵᱷᱟᱵᱽ ᱮ ᱯᱚᱠᱟᱣᱟ᱾ ᱛᱚ ᱱᱚᱣᱟ ᱠᱟᱛᱷᱟ ᱦᱚᱸ ᱚᱱᱠᱟ ᱜᱮ, ᱚᱱᱠᱟᱱᱟᱜ ᱠᱟᱛᱷᱟ ᱠᱟᱱ ᱜᱮᱭᱟ᱾ ᱟᱨ ᱱᱚᱣᱟ ᱠᱟᱛᱷᱟ ᱫᱚ ᱦᱩᱭᱩᱜ ᱠᱟᱱᱟ ᱠᱤ ᱜᱤᱫᱽᱨᱟᱹ ᱵᱟᱝ ᱦᱩᱭᱩᱜ ᱨᱮᱱᱟᱜ ᱟᱹᱰᱤᱜᱟᱱ ᱢᱮᱱᱟᱜ ᱠᱚᱣᱟ ᱱᱚᱝᱠᱟᱱ ᱠᱚᱯᱩᱞᱥ ᱠᱚ, ᱡᱟᱦᱟᱸᱭ ᱨᱮᱱ ᱠᱤ ᱵᱟᱯᱞᱟ ᱨᱮᱱᱟᱜ ᱟᱹᱰᱤ ᱵᱚᱪᱷᱚᱨ ᱯᱚᱨᱮ ᱦᱚᱸ, 4-5 ᱵᱚᱪᱷᱚᱨ ᱯᱚᱨᱮ ᱦᱚᱸ ᱜᱤᱫᱽᱨᱟᱹ ᱠᱚ ᱵᱟᱠᱚ ᱦᱩᱭᱩᱜ ᱠᱟᱱᱟ ᱠᱚ᱾ ᱛᱚ ᱟᱲᱚᱥ ᱯᱚᱲᱚᱥ ᱨᱮ, ᱯᱮᱲᱟ ᱵᱚᱱᱫᱷᱩ ᱨᱮ ᱩᱱᱠᱩ ᱨᱚᱲ ᱟᱸᱡᱚᱢ ᱦᱩᱭ ᱟᱠᱚ ᱠᱟᱱᱟ᱾ ᱟᱨ ᱠᱷᱟᱥ ᱠᱚᱨᱮ ᱠᱩᱲᱤ ᱦᱚᱯᱚᱱ ᱜᱮ ᱡᱟᱹᱥᱛᱤ ᱫᱚ ᱨᱚᱲ ᱟᱸᱡᱚᱢ ᱦᱩᱭ ᱟᱵᱚᱱᱟ᱾ ᱟᱨ ᱦᱟᱱᱦᱟᱨ ᱟᱭᱳ ᱠᱚᱢᱟ ᱱᱤᱱᱟᱹᱜ ᱫᱷᱟᱹᱵᱤᱡ ᱠᱚ ᱨᱚᱲ ᱜᱚᱫ ᱠᱟᱜᱼᱟ ᱠᱚ, ᱢᱮᱱᱟ ᱠᱚ, "ᱜᱟᱹᱭ ᱛᱟᱹᱱᱤᱡ ᱟᱹᱥᱩᱞ ᱞᱮᱠᱷᱟᱱ ᱜᱩᱨᱤᱡ ᱛᱟᱹᱱᱤᱡ ᱨᱮᱦᱚᱸᱭ ᱮᱢ ᱠᱚᱜᱼᱟᱭ, ᱟᱢ ᱫᱚ ᱚᱲᱟᱜ ᱨᱮ ᱛᱟᱦᱮᱸ ᱛᱮ ᱪᱮᱫ ᱮᱢ ᱪᱤᱠᱟᱹᱭᱮᱫᱼᱟ?" ᱢᱟᱱᱮ ᱱᱟ ᱡᱮ ᱟᱞᱮᱭᱟᱜ ᱵᱚᱝᱥᱚ ᱵᱟᱲᱦᱟᱣᱮᱫ ᱟᱢ ᱥᱮ ᱪᱮᱫ ᱮᱢ ᱪᱤᱠᱟᱹᱭᱮᱫᱼᱟ, ᱢᱟᱱᱮ ᱱᱩᱱᱟᱹᱜ ᱠᱚ ᱨᱚᱲ ᱢᱟᱜᱟᱞ ᱜᱚᱫ ᱠᱟᱢᱟ, ᱡᱮᱢᱚᱱ ᱠᱤ ᱜᱤᱫᱽᱨᱟᱹ ᱡᱟᱱᱟᱢ ᱵᱮᱜᱚᱨ ᱢᱟᱹᱱᱢᱤ ᱡᱟᱱᱟᱢ ᱠᱤ ᱠᱩᱲᱤ ᱦᱚᱯᱚᱱ ᱡᱟᱱᱟᱢ ᱫᱚ ᱮᱠᱟᱞ ᱜᱮ ᱵᱮᱨᱛᱷ ᱜᱮᱭᱟ᱾ ᱟᱢ ᱡᱟᱦᱟᱸ ᱛᱤᱱᱟᱹᱜ ᱜᱮᱢ ᱫᱮᱵᱟ ᱥᱮᱵᱟ ᱠᱮᱫᱮ, ᱡᱟᱦᱟᱱᱟᱜ ᱛᱤᱱᱟᱹᱜ ᱜᱮᱢ ᱡᱟᱦᱟᱸ ᱪᱤᱠᱟᱹ ᱠᱮᱫᱮ, ᱟᱢ ᱴᱷᱮᱱ ᱡᱩᱫᱤ ᱢᱟᱹᱱᱢᱤᱭᱟᱜ ᱡᱷᱚᱛᱚ ᱜᱩᱱ ᱯᱮᱨᱮᱡ ᱟᱛᱮ ᱢᱮᱱᱟᱜᱼᱟ, ᱨᱩᱯ ᱜᱩᱱ ᱛᱮ ᱦᱚᱸ ᱵᱟᱢ ᱠᱷᱟᱴᱚᱜᱼᱟ, ᱮᱱᱛᱮ ᱨᱮᱦᱚᱸ ᱡᱩᱫᱤ ᱥᱚᱝᱥᱟᱨ ᱨᱮ ᱢᱤᱫᱴᱟᱝ ᱜᱤᱫᱽᱨᱟᱹ ᱵᱟᱢ ᱟᱹᱜᱩ ᱞᱮᱫᱮ ᱠᱷᱟᱱ ᱫᱚ ᱱᱩᱱᱟᱹᱜ ᱠᱚ ᱨᱚᱲ ᱦᱮᱱ ᱢᱮᱭᱟ, ᱢᱟᱱᱮ ᱞᱟᱹᱞᱟᱹᱭ ᱵᱟᱭ ᱜᱟᱱᱚᱜᱼᱟ᱾ ᱢᱤᱢᱤᱫ ᱡᱟᱭᱜᱟ ᱨᱮᱢᱟ ᱠᱮᱨᱮᱠᱴᱟᱨ ᱦᱚᱸᱠᱚ ᱡᱚᱡᱽ ᱛᱟᱢᱟ ᱠᱚ, ᱦᱩᱭ ᱠᱚᱜᱼᱟ ᱥᱮᱫᱟᱭ ᱯᱟᱞᱮᱱ ᱪᱮᱫ ᱠᱚᱭ ᱪᱤᱠᱟᱹ ᱟᱠᱟᱫᱼᱟ, ᱚᱱᱟ ᱪᱤᱠᱟᱹ ᱵᱟᱠᱚ ᱦᱩᱭᱩᱜ ᱠᱟᱱᱟ ᱜᱤᱫᱽᱨᱟᱹ ᱯᱤᱫᱽᱨᱟᱹ, ᱢᱟᱱᱮ ᱛᱤᱱᱟᱹᱝ ᱠᱟᱛᱷᱟ᱾ ᱟᱨ ᱚᱱᱟ ᱠᱚ ᱤᱫᱤᱭᱟᱛᱮ ᱦᱚᱲ ᱟᱹᱰᱤ ᱡᱳᱨ ᱠᱚ ᱰᱤᱯᱨᱮᱥᱚᱱᱚᱜᱼᱟ ᱠᱚ, ᱢᱟᱱᱮ ᱠᱩᱲᱤ ᱦᱚᱯᱚᱱ ᱠᱷᱟᱥ ᱠᱚᱨᱮ ᱟᱹᱰᱤ ᱡᱳᱨᱮᱢ ᱰᱤᱯᱨᱮᱥᱚᱱᱚᱜᱼᱟ᱾ ᱟᱨ ᱟᱹᱰᱤᱜᱟᱱ ᱵᱟᱨᱭᱟ ᱯᱮᱭᱟ, ᱟᱹᱰᱤᱜᱟᱱ ᱫᱚ ᱵᱟᱝᱟ, ᱵᱟᱨᱭᱟ ᱯᱮᱭᱟ ᱱᱚᱝᱠᱟᱱᱟᱜ ᱤᱧ ᱨᱤᱭᱮᱞ ᱥᱴᱳᱨᱤ ᱦᱚᱸᱧ ᱧᱮᱞ ᱟᱠᱟᱫᱼᱟ, ᱡᱟᱦᱟᱸ ᱠᱤ ᱤᱧᱟᱹᱜ ᱢᱮᱫ ᱥᱟᱢᱟᱝ ᱨᱮ ᱜᱷᱚᱴᱟᱣ ᱟᱠᱟᱱᱟ, ᱦᱮᱸ ᱥᱮ᱾ ᱛᱚ ᱱᱚᱝᱠᱟᱱᱟᱜ ᱠᱟᱛᱷᱟ ᱦᱩᱭᱩᱜ ᱠᱟᱱᱟ, ᱢᱤᱫᱴᱟᱝ ᱠᱩᱲᱤ ᱜᱮ ᱛᱟᱦᱮᱸ ᱠᱟᱱᱟ ᱱᱟᱦᱟᱜ, ᱵᱟᱹᱦᱩ ᱠᱩᱲᱤ ᱦᱚᱲ ᱛᱟᱵᱚᱱ ᱱᱟᱦᱟᱜ, ᱚᱱᱠᱟ ᱱᱟᱦᱟᱜ ᱡᱩᱫᱤᱧ ᱞᱟᱹᱭᱟ, ᱪᱮᱫᱟᱜ ᱥᱮ ᱤᱧ ᱨᱮᱱ ᱟᱥᱮ ᱯᱟᱥᱮ ᱨᱮᱱ ᱠᱟᱱ ᱠᱷᱟᱱ ᱱᱟᱦᱟᱜ ᱠᱚ ᱵᱷᱤᱰᱤᱭᱳ ᱢᱟ ᱡᱷᱚᱛᱚ ᱦᱚᱲ ᱜᱮᱯᱮ ᱧᱮᱞᱮᱫᱼᱟ, ᱛᱚ ᱩᱱᱠᱩ ᱠᱚᱴᱷᱮᱱ ᱦᱚᱸ ᱪᱟᱞᱟᱣ ᱞᱮᱱᱠᱷᱟᱱ ᱩᱱᱠᱩ ᱦᱚᱸᱠᱚ ᱴᱷᱤᱠᱟᱹ ᱫᱟᱲᱮᱭᱟᱜᱼᱟ ᱡᱮ ᱟᱞᱮ ᱵᱟᱨᱮᱛᱮ ᱨᱚᱲᱮᱫᱼᱟᱭ᱾ ᱚᱱᱟ ᱪᱤᱠᱟᱹ ᱚᱱᱠᱟ ᱰᱤᱴᱮᱞᱥ ᱛᱮ ᱵᱟᱹᱧ ᱞᱟᱹᱭᱮᱫᱼᱟ, ᱵᱟᱴ ᱱᱚᱝᱠᱟ ᱠᱟᱹᱡ ᱧᱩᱛᱩᱢ ᱠᱚ ᱵᱚᱫᱚᱞ ᱟᱛᱮ ᱵᱷᱟᱹᱵᱤ ᱯᱮ, ᱢᱤᱫᱴᱟᱝ ᱯᱷᱟᱨᱱᱟ ᱧᱩᱛᱩᱢᱟᱱᱤᱡ ᱠᱩᱲᱤ ᱛᱟᱦᱮᱸ ᱠᱟᱱᱟᱭ, ᱢᱟᱱᱮ ᱡᱟᱦᱟᱱᱤᱡ ᱜᱮ ᱢᱤᱱᱩ ᱴᱤᱱᱩ ᱡᱟᱦᱟᱱᱤᱡ ᱜᱮ ᱥᱟᱵᱮ ᱯᱮ᱾ ᱟᱨ ᱩᱱᱤ ᱦᱟᱱᱦᱟᱨ ᱦᱚᱧᱦᱟᱨ ᱚᱲᱟᱜ ᱨᱮ ᱢᱟᱱᱮ 5 ᱵᱚᱨᱥᱚ ᱵᱟᱯᱞᱟ ᱯᱚᱨᱮ ᱦᱚᱸ ᱟᱡᱨᱮᱱ ᱜᱤᱫᱽᱨᱟᱹ ᱠᱚ ᱵᱟᱠᱚ ᱦᱩᱭ ᱞᱮᱱᱟ ᱠᱚ᱾ ᱯᱷᱤᱨ ᱩᱱᱟᱹᱜ ᱠᱚ ᱨᱚᱧᱡᱚᱱ ᱠᱮᱫᱮᱭᱟ ᱠᱚ ᱦᱟᱱᱦᱟᱨ ᱚᱲᱟᱜ ᱨᱮ, ᱢᱟᱱᱮ ᱦᱟᱱᱟ ᱱᱚᱣᱟ ᱠᱚ ᱫᱚᱥ ᱟᱛᱮ ᱠᱚ ᱩᱰᱩᱠ ᱜᱤᱰᱤ ᱠᱟᱫᱮ ᱛᱮ, ᱩᱱᱤ ᱠᱚᱲᱟ ᱟᱨ ᱢᱤᱫᱴᱟᱝ ᱠᱚ ᱵᱟᱯᱞᱟ ᱠᱮᱫᱮᱭᱟ ᱠᱚ᱾ ᱛᱚ ᱩᱱᱤ ᱠᱩᱲᱤ ᱩᱰᱩᱠ ᱜᱤᱰᱤ ᱯᱚᱨᱮ ᱟᱡ ᱟᱯᱟᱵᱟᱨᱮ ᱚᱲᱟᱜ ᱨᱮ 2-3 ᱥᱮᱨᱢᱟᱭ ᱛᱟᱦᱮᱸᱭᱮᱱᱟ᱾ ᱟᱨ ᱤᱱᱟᱹ ᱯᱚᱨᱮ ᱩᱱᱤ ᱠᱩᱲᱤ ᱦᱚᱸ ᱟᱨ ᱢᱤᱫᱴᱟᱝ ᱠᱚᱲᱟ ᱴᱷᱮᱱᱮ ᱡᱟᱶᱟᱭᱮᱱᱟ᱾ ᱟᱨ ᱡᱟᱶᱟᱭ ᱨᱮᱱᱟᱜ 2 ᱥᱮᱨᱢᱟ ᱯᱚᱨᱮ ᱠᱷᱟᱱ ᱜᱮ ᱠᱚᱲᱟ ᱜᱤᱫᱽᱨᱟᱹ ᱛᱟᱭ ᱦᱩᱭᱮᱱᱟᱭ᱾ ᱛᱚ ᱵᱷᱟᱹᱵᱤ ᱯᱮ, ᱚᱸᱰᱮ ᱫᱚ ᱚᱠᱚᱭᱟᱜ ᱫᱳᱥ ᱛᱟᱦᱮᱸ ᱠᱟᱱᱟ? ᱛᱚ ᱚᱱᱠᱟ ᱦᱩᱭᱩᱜ ᱜᱮᱭᱟ ᱟᱹᱰᱤᱜᱟᱱ ᱠᱷᱮᱛᱨᱚ ᱨᱮ᱾ ᱟᱨ ᱚᱱᱟ ᱢᱟ ᱵᱟᱵᱚ ᱧᱮᱞ ᱟᱠᱟᱫᱼᱟ ᱚᱠᱚᱭᱟᱜ ᱪᱮᱫ ᱯᱨᱚᱵᱞᱮᱢ ᱢᱮᱱᱟᱜᱼᱟ᱾ ᱟᱨ ᱦᱚᱲ ᱫᱚ ᱠᱷᱟᱹᱞᱤ ᱢᱟᱱᱮ ᱜᱤᱫᱽᱨᱟᱹ ᱡᱟᱱᱟᱢ ᱞᱟᱹᱜᱤᱫ, ᱟᱨ ᱟᱹᱰᱤᱜᱟᱱ ᱦᱚᱲ ᱱᱚᱣᱟ ᱠᱟᱨᱚᱱ ᱤᱫᱤᱭᱟᱛᱮ ᱦᱚᱸ ᱜᱤᱫᱽᱨᱟᱹ ᱡᱟᱱᱟᱢ ᱠᱚ ᱥᱟᱡᱮᱥᱴ ᱟᱠᱚ ᱠᱚ, ᱢᱮᱛᱟ ᱦᱟᱢᱟ ᱠᱚ, ᱢᱟᱱᱮ ᱦᱟᱡᱵᱮᱱᱰ ᱣᱟᱭᱤᱯ ᱵᱷᱤᱛᱤᱨ ᱨᱮᱦᱚᱸ ᱡᱩᱫᱤ ᱵᱟᱹᱵᱤᱱ ᱯᱚᱴᱟᱜ ᱠᱟᱱᱟ, ᱤᱱᱟᱹ ᱠᱷᱟᱱ ᱠᱚ ᱢᱮᱱᱟ ᱠᱚ ᱢᱤᱫᱴᱟᱝ ᱜᱟᱱ ᱜᱤᱫᱽᱨᱟᱹᱭ ᱦᱩᱭ ᱞᱮᱱᱠᱷᱟᱱ ᱜᱮ ᱱᱟᱦᱟᱜ ᱱᱚᱣᱟ ᱛᱟᱯᱟᱢ ᱠᱷᱟᱹᱯᱟᱹᱨᱤ ᱠᱚᱫᱚ ᱪᱟᱵᱟᱜᱼᱟ, ᱟᱨ ᱠᱚᱲᱟᱭᱤᱡ ᱦᱚᱸᱭ ᱵᱚᱫᱚᱞ ᱨᱩᱣᱟᱹᱲᱚᱜᱼᱟ, ᱧᱩ ᱦᱟᱺᱰᱤ ᱧᱩ ᱯᱟᱹᱨᱣᱟᱹᱭ ᱵᱟᱹᱜᱤᱭᱟ᱾ ᱛᱚ ᱛᱤᱥ ᱨᱮᱦᱚᱸ ᱟᱹᱵᱤᱱᱟᱜ ᱢᱮᱨᱮᱡᱽ ᱞᱟᱭᱤᱯᱷ ᱵᱟᱧᱪᱟᱣ ᱞᱟᱹᱜᱤᱫ ᱫᱚ ᱜᱤᱫᱽᱨᱟᱹ ᱡᱟᱱᱟᱢ ᱫᱚ ᱟᱞᱚᱵᱤᱱ ᱡᱟᱱᱟᱢ ᱠᱚᱣᱟ᱾ ᱵᱤᱪᱟᱹᱨᱟ ᱩᱱᱤ ᱱᱤᱥᱯᱟᱯ ᱜᱤᱫᱽᱨᱟᱹ, ᱩᱱᱤ ᱪᱮᱫ ᱦᱚᱸ ᱵᱟᱭ ᱵᱟᱲᱟᱭᱟ ᱫᱩᱱᱤᱭᱟᱹ ᱵᱟᱨᱮᱛᱮ, ᱩᱱᱤ ᱦᱮᱡ ᱠᱟᱛᱮ ᱜᱷᱟᱱᱴᱟ ᱵᱟᱲᱟᱜᱼᱟᱭ ᱱᱚᱣᱟ ᱫᱷᱟᱹᱨᱛᱤ ᱨᱮ᱾ ᱢᱟᱱᱮ ᱩᱱᱤ ᱴᱷᱤᱠᱟᱹ ᱵᱟᱭ ᱴᱷᱤᱠᱟᱹ ᱫᱟᱲᱮᱭᱟᱜᱼᱟ ᱪᱮᱫ ᱦᱩᱭᱩᱜ ᱠᱟᱱᱟ ᱪᱮᱫ᱾ ᱚᱱᱟᱛᱮ ᱟᱭᱳ ᱦᱚᱸ ᱟᱡ ᱮ ᱫᱩᱞᱟᱹᱲᱮᱭᱟ, ᱵᱟᱵᱟ ᱦᱚᱸᱭ ᱫᱩᱞᱟᱹᱲᱮᱭᱟ, ᱢᱮᱱᱠᱷᱟᱱ ᱟᱭᱳ ᱵᱟᱵᱟ ᱟᱹᱠᱤᱱ ᱟᱹᱠᱤᱱ ᱵᱷᱤᱛᱤᱨ ᱨᱮᱠᱤᱱ ᱠᱷᱟᱹᱯᱟᱹᱨᱤᱭᱟᱹᱜ ᱠᱟᱱᱟ᱾ ᱟᱨ ᱡᱤᱵᱚᱱ ᱥᱟᱨᱟ ᱟᱡ ᱴᱨᱚᱢᱟ ᱨᱮ ᱫᱚᱦᱚ ᱚᱯᱮᱠᱠᱷᱟ ᱱᱚᱣᱟ ᱫᱷᱩᱲᱤ ᱫᱷᱟᱹᱨᱛᱤ ᱛᱮᱜᱮ ᱵᱟᱝ ᱟᱹᱜᱩ ᱞᱮᱠᱷᱟᱱ ᱜᱮ ᱵᱷᱟᱹᱜᱤᱭᱟ᱾ ᱵᱚᱨᱚᱝ ᱡᱩᱫᱤ ᱟᱹᱵᱤᱱ ᱵᱷᱤᱛᱤᱨ ᱨᱮ ᱵᱟᱹᱵᱤᱱ ᱯᱚᱴᱟ ᱯᱩᱴᱤᱜ ᱠᱟᱱᱟ, ᱮᱸᱰᱮᱠᱷᱟᱱ ᱟᱹᱵᱤᱱᱟᱜ ᱚᱱᱟ ᱠᱟᱨᱚᱱ ᱜᱮ ᱯᱟᱸᱡᱟ ᱧᱟᱢ ᱵᱤᱱ, ᱦᱩᱭᱟᱛᱚ ᱵᱤᱱ ᱥᱚᱝᱥᱟᱨ ᱫᱟᱲᱮᱭᱟᱜ ᱠᱷᱟᱱ ᱥᱚᱝᱥᱟᱨ ᱵᱤᱱ, ᱟᱨ ᱡᱩᱫᱤ ᱵᱟᱹᱵᱤᱱ ᱫᱟᱲᱮᱭᱟᱜ ᱠᱷᱟᱱ ᱫᱚ ᱢᱤᱫᱴᱟᱝ ᱜᱤᱫᱽᱨᱟᱹ ᱦᱟᱜ ᱞᱟᱭᱤᱯᱷ ᱛᱤᱥ ᱨᱮᱦᱚᱸ ᱟᱞᱚᱵᱤᱱ ᱵᱚᱨᱵᱟᱫᱟ, ᱵᱚᱨᱚᱝ ᱵᱷᱤᱱᱟᱹᱜ ᱵᱤᱱ᱾ ᱟᱨ ᱫᱚᱥᱟᱨ ᱠᱟᱛᱷᱟ ᱦᱩᱭᱱᱟ, ᱡᱟᱦᱟᱸᱭ ᱨᱮᱱ ᱤᱪᱪᱷᱟ ᱛᱟᱦᱮᱱ ᱛᱩᱞᱩᱡ ᱦᱚᱸ ᱜᱤᱫᱽᱨᱟᱹ ᱯᱤᱫᱽᱨᱟᱹ ᱨᱮᱱᱟᱜ, ᱩᱱᱠᱩ ᱵᱟᱠᱚ ᱜᱤᱫᱽᱨᱟᱹ ᱯᱤᱫᱽᱨᱟᱹ ᱫᱟᱲᱮᱭᱟᱠᱚ ᱠᱟᱱᱟ, ᱟᱠᱚᱣᱟᱜ ᱡᱟᱦᱟᱱᱟᱜ ᱯᱨᱚᱵᱞᱮᱢ ᱤᱫᱤᱭᱟᱛᱮ᱾ ᱛᱚ ᱢᱟᱱᱮ ᱚᱱᱟ ᱦᱚᱲᱢᱚ ᱨᱮᱱᱟᱜ ᱯᱨᱚᱵᱞᱮᱢ ᱢᱟ ᱟᱵᱚ ᱢᱟ ᱛᱤᱥ ᱨᱮᱦᱚᱸ ᱵᱟᱵᱚ ᱥᱟᱦᱟ ᱫᱟᱲᱮᱭᱟᱜᱼᱟ᱾ ᱡᱟᱦᱟᱸ ᱰᱟᱠᱛᱚᱨ ᱠᱚᱴᱷᱮᱱ ᱠᱷᱚᱱᱟᱜ ᱥᱟᱡᱮᱥᱚᱱ ᱦᱟᱛᱟᱣ ᱛᱮ ᱨᱟᱱ ᱢᱩᱨᱜᱟᱹᱱ ᱟᱛᱮ ᱡᱩᱫᱤ ᱵᱮᱥᱚᱜ ᱠᱟᱱ ᱠᱷᱟᱱ ᱚᱡᱷᱟ ᱠᱚᱴᱷᱮᱱ ᱠᱷᱚᱱᱟᱜ, ᱚᱱᱟ ᱢᱟ ᱮᱴᱟᱜ ᱠᱟᱛᱷᱟ᱾ ᱟᱨ ᱡᱩᱫᱤ ᱦᱚᱸ ᱵᱟᱭ ᱥᱚᱢᱵᱷᱚᱵᱚᱜ ᱠᱟᱱᱟ, ᱦᱚᱲᱟᱜ ᱨᱚᱲ ᱛᱮᱢᱟ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱪᱟᱸᱫᱳ ᱵᱚᱸᱜᱟ ᱡᱟᱦᱟᱸ ᱞᱮᱠᱟᱭ ᱵᱮᱱᱟᱣ ᱟᱠᱟᱫ ᱢᱮᱭᱟ, ᱡᱟᱦᱟᱸ ᱦᱤᱥᱟᱹᱵ ᱛᱮ ᱵᱮᱱᱟᱣ ᱟᱠᱟᱫ ᱢᱮᱭᱟ, ᱚᱱᱠᱟ ᱜᱮᱥᱮᱢ ᱛᱟᱦᱮᱱᱟ᱾ ᱛᱚ ᱵᱟᱢ ᱮᱸᱜᱟᱛ ᱟᱯᱟᱛ ᱫᱟᱲᱮᱭᱟᱜ ᱠᱟᱱ ᱠᱷᱟᱱ ᱫᱚ ᱚᱸᱰᱮ ᱫᱚ ᱟᱫᱚ ᱦᱚᱲᱟᱜ ᱨᱚᱲ ᱫᱚ ᱪᱮᱫ, ᱦᱚᱲ ᱫᱚ ᱡᱷᱚᱛᱚᱱᱟᱜ ᱨᱮᱜᱮ ᱠᱚ ᱨᱚᱲᱟᱠᱚ᱾ ᱱᱤᱛᱚᱜ ᱜᱤᱫᱽᱨᱟᱹ ᱮᱸᱜᱟᱛ ᱟᱯᱟᱛ ᱠᱚ ᱢᱮᱛᱟᱢ ᱠᱟᱱᱟ ᱠᱤ ᱜᱤᱫᱽᱨᱟᱹ ᱮᱸᱜᱟᱛ ᱟᱯᱟᱛ ᱞᱮᱱᱠᱷᱟᱱ ᱢᱟᱱᱮ ᱵᱟᱠᱚ ᱞᱟᱹᱭᱟᱠᱚ ᱥᱮ, ᱱᱤᱡᱮᱨ ᱚᱲᱟᱜ ᱦᱚᱲ ᱠᱚᱦᱚᱸ, ᱯᱚᱨᱤᱵᱟᱨ ᱠᱚᱨᱮᱱ ᱦᱚᱸ ᱡᱟᱦᱟᱱᱟᱜ ᱜᱚᱲᱚᱢ ᱦᱟᱲᱟᱢ ᱜᱚᱲᱚᱢ ᱵᱩᱲᱦᱤ ᱥᱟᱱᱟ ᱠᱚᱣᱟ, ᱩᱱᱠᱩ ᱠᱚᱦᱚᱸ ᱟᱨ ᱟᱲᱚᱥ ᱯᱚᱲᱚᱥ ᱠᱚᱦᱚᱸ ᱠᱚ ᱞᱟᱹᱭᱟᱠᱚ, ᱢᱟᱱᱮ ᱜᱤᱫᱽᱨᱟᱹ ᱛᱮᱱᱟᱜ ᱤᱭᱟᱹ ᱠᱷᱟᱱ ᱩᱱᱤ ᱨᱮᱦᱚᱸᱢ ᱠᱷᱮᱞ ᱵᱟᱲᱟᱭᱮᱭᱟ, ᱟᱯᱱᱟᱨ ᱦᱟᱲᱟᱢ ᱵᱩᱲᱦᱤ ᱫᱚ ᱪᱮᱫ ᱮᱢ ᱪᱤᱠᱟᱹᱭᱟ ᱚᱲᱟᱜ ᱨᱮ ᱫᱩᱲᱩᱵ ᱫᱩᱲᱩᱵ ᱛᱮ, ᱜᱚᱲᱚᱢ ᱠᱚᱲᱟ ᱜᱚᱲᱚᱢ ᱠᱩᱲᱤ ᱠᱚ ᱛᱟᱦᱮᱱ ᱠᱷᱟᱱ ᱩᱱᱠᱩ ᱠᱚ ᱥᱟᱞᱟᱜ ᱨᱮᱦᱚᱸᱢ ᱠᱷᱤᱞᱰᱩ ᱵᱟᱲᱟᱭᱟ᱾ ᱫᱩ ᱯᱚᱨᱚᱢ ᱜᱤᱫᱽᱨᱟᱹ ᱡᱟᱱᱟᱢ ᱛᱮᱫ ᱡᱟᱱᱟᱢ ᱞᱮᱯᱮ, ᱛᱟᱨᱯᱚᱨᱮ ᱱᱟᱦᱟᱜ ᱜᱚᱲᱚᱢ ᱠᱚᱲᱟ ᱜᱚᱲᱚᱢ ᱠᱩᱲᱤ ᱥᱟᱶ ᱠᱷᱤᱞᱰᱩ ᱛᱤᱱᱟᱹᱜ ᱜᱷᱟᱹᱲᱤᱡ ᱵᱟᱠᱷᱟᱱ ᱠᱚ ᱥᱟᱵᱮᱭᱟ ᱠᱚ, ᱜᱷᱚᱱᱴᱟ 2 ᱜᱷᱚᱱᱴᱟ᱾ ᱛᱟᱨᱯᱚᱨᱮ ᱠᱚ ᱢᱮᱱᱟ, ᱜᱤᱫᱽᱨᱟᱹ ᱟᱯᱟᱛ ᱮᱸᱜᱟᱛ ᱟᱠᱟᱱᱟ ᱯᱮ, ᱜᱤᱫᱽᱨᱟᱹ ᱢᱤᱫᱴᱮᱡ ᱵᱟᱯᱮ ᱥᱟᱢᱵᱲᱟᱣ ᱫᱟᱲᱮᱭᱟᱭ ᱠᱟᱱᱟ, ᱦᱮᱸ᱾ ᱛᱚ ᱦᱚᱲ ᱞᱟᱹᱜᱤᱫ, ᱦᱚᱲᱟᱜ ᱠᱷᱩᱥᱤ ᱞᱟᱹᱜᱤᱫ ᱜᱤᱫᱽᱨᱟᱹ ᱡᱚᱱᱢᱚ ᱠᱤ ᱢᱮᱨᱮᱡᱽ ᱞᱟᱭᱤᱯᱷ ᱵᱟᱧᱪᱟᱣ ᱞᱟᱹᱜᱤᱫ ᱜᱤᱫᱽᱨᱟᱹ ᱡᱚᱱᱢᱚ, ᱚᱱᱟ ᱠᱚᱫᱚ ᱮᱠᱟᱞ ᱜᱮ ᱢᱟᱱᱮ ᱵᱟᱝ ᱠᱚᱨᱟᱣ ᱩᱪᱤᱛ ᱠᱟᱱᱟ᱾ ᱟᱨ ᱡᱟᱦᱟᱸ ᱛᱤᱱᱟᱹᱜ ᱵᱷᱳᱨ ᱜᱤᱫᱽᱨᱟᱹ ᱤᱫᱤᱭᱟᱛᱮ ᱟᱢᱟᱜ ᱢᱚᱱᱮᱨᱮ ᱢᱚᱢᱚᱛᱟ ᱵᱟᱭ ᱛᱟᱦᱮᱸ ᱠᱟᱱᱟ, ᱤᱱᱟᱹᱜ ᱵᱷᱳᱨ ᱫᱚ ᱜᱤᱫᱽᱨᱟᱹ ᱮᱸᱜᱟᱛ ᱟᱯᱟᱛᱚᱜ ᱠᱟᱛᱷᱟ ᱫᱚ ᱵᱟᱝ ᱠᱟᱱᱟ᱾ ᱟᱨ ᱡᱟᱦᱟᱸᱭ ᱵᱟᱠᱚ ᱦᱩᱭᱩᱜ ᱠᱟᱱᱟ ᱡᱟᱦᱟᱸᱭ ᱨᱮᱱ, ᱩᱱᱠᱩ ᱢᱟ ᱪᱟᱸᱫᱳ ᱵᱚᱸᱜᱟ ᱪᱮᱛᱟᱱ ᱨᱮ ᱜᱮ ᱚᱱᱟ ᱢᱟ ᱫᱳᱥ ᱢᱟᱵᱚᱱ ᱤᱭᱟᱹ ᱫᱟᱲᱮᱭᱟᱜᱼᱟ᱾ ᱚᱠᱚᱭ ᱦᱚᱸ ᱵᱟᱭ ᱠᱷᱚᱡᱚᱜᱼᱟᱭ ᱠᱤ ᱱᱚᱣᱟ ᱫᱷᱩᱲᱤ ᱫᱷᱟᱹᱨᱛᱤ ᱨᱮ ᱡᱟᱦᱟᱸ ᱥᱤᱨᱡᱚᱱ ᱢᱟᱱᱮ ᱪᱟᱸᱫᱳ ᱵᱚᱸᱜᱟ ᱫᱟᱭᱤᱛᱛᱚᱭ ᱮᱢ ᱟᱠᱟᱫ ᱵᱚᱱᱟᱭ ᱠᱩᱲᱤ ᱦᱚᱯᱚᱱ, ᱚᱱᱟ ᱫᱟᱭᱤᱛᱛᱚ ᱠᱷᱚᱱᱟᱜ ᱮ ᱵᱚᱧᱪᱤᱛᱚᱜ ᱢᱟ᱾ ᱟᱨ ᱡᱷᱚᱛᱚ ᱠᱩᱲᱤ ᱦᱚᱯᱚᱱ ᱜᱮ ᱮᱸᱜᱟᱛᱚᱜ ᱫᱚ ᱥᱟᱱᱟ ᱠᱚᱜᱮᱭᱟ, ᱢᱟᱱᱮ ᱢᱤᱫᱴᱟᱝ ᱱᱤᱡᱚᱨ ᱚᱝᱥᱚ ᱠᱷᱚᱱᱟᱜ ᱢᱤᱫᱴᱟᱝ ᱡᱤᱱᱤᱥᱮ ᱡᱟᱛᱚᱜᱼᱟᱭ ᱠᱤᱪᱷᱤ ᱥᱚᱢᱚᱭ ᱞᱟᱹᱜᱤᱫ, ᱩᱱᱤ ᱚᱝᱥᱚ ᱦᱟᱨᱟ ᱵᱩᱨᱩ ᱞᱟᱹᱜᱤᱫ ᱛᱮ ᱩᱱᱤ ᱵᱷᱚᱜᱚᱵᱟᱱ ᱞᱮᱠᱟ ᱟᱢᱮᱢ ᱛᱟᱦᱮᱱᱟ᱾ ᱢᱟᱱᱮ ᱡᱷᱚᱛᱚᱱᱟᱜ ᱥᱩᱠ ᱥᱩᱵᱤᱫᱷᱟ ᱟᱡᱟᱜ ᱵᱚᱨᱚᱢ ᱟᱢᱮᱢ ᱦᱚᱞᱚ ᱠᱚᱪᱚ ᱜᱚᱫᱚᱜ ᱢᱟ, ᱩᱱᱤ ᱟᱞᱚᱭ ᱦᱚᱞᱚ ᱠᱚᱪᱚᱜ ᱢᱟ, ᱩᱱᱤ ᱡᱷᱚᱛᱚᱱ ᱥᱩᱵᱤᱫᱷᱟᱭ ᱧᱟᱢ ᱢᱟ, ᱚᱱᱟ ᱨᱮᱱᱟᱜ ᱵᱮᱵᱚᱥᱛᱷᱟ ᱞᱟᱹᱜᱤᱫ ᱟᱢ ᱯᱩᱨᱟᱹᱢ ᱪᱮᱥᱴᱟᱭᱟ᱾ ᱟᱨ ᱚᱱᱟ ᱦᱚᱸ ᱱᱤᱥᱣᱟᱨᱛᱷᱚ ᱦᱤᱥᱟᱹᱵ ᱛᱮ᱾ ᱟᱨ ᱡᱟᱦᱟᱸᱭ ᱮᱸᱜᱟᱛ ᱟᱯᱟᱛ ᱠᱚ ᱡᱮ ᱤᱧ ᱱᱚᱣᱟ ᱵᱟᱹᱧ ᱠᱚᱨᱟᱣ ᱫᱟᱲᱮᱭᱟᱜᱼᱟ, ᱤᱧ ᱨᱮᱱ ᱜᱤᱫᱽᱨᱟᱹ ᱱᱚᱣᱟ ᱠᱚ ᱠᱚᱨᱟᱣ ᱟᱠᱚ, ᱚᱱᱠᱟ ᱦᱤᱥᱟᱹᱵ ᱛᱮ ᱩᱭᱦᱟᱹᱨ ᱟᱛᱮ ᱡᱩᱫᱤ ᱜᱤᱫᱽᱨᱟᱹ ᱯᱮ ᱡᱟᱱᱟᱢᱚᱜ ᱠᱷᱟᱱ ᱫᱚ ᱚᱱᱟ ᱫᱚ ᱟᱹᱰᱤ ᱢᱟᱨᱟᱝ ᱠᱷᱟᱨᱟᱯ ᱡᱤᱱᱤᱥ ᱠᱟᱱᱟ᱾ ᱪᱮᱫᱟᱜ ᱥᱮ ᱩᱱᱤ ᱡᱟᱦᱟᱸᱭ ᱜᱤᱫᱽᱨᱟᱹᱭ ᱡᱟᱱᱟᱢ ᱟᱠᱟᱱᱟ, ᱩᱱᱤ ᱫᱚ ᱢᱤᱫᱴᱟᱝ ᱵᱷᱤᱱᱟᱹ, ᱢᱟᱱᱮ, ᱦᱚᱲ ᱠᱟᱱᱟᱭ, ᱟᱡᱟᱜ ᱵᱷᱤᱱᱟᱹ ᱜᱮᱛᱟᱭᱟ ᱠᱟᱹᱦᱱᱤ, ᱟᱡᱟᱜ ᱯᱟᱨᱥᱚᱱᱟᱞᱤᱴᱤ ᱵᱷᱤᱱᱟᱹ ᱜᱮᱭᱟ, ᱟᱭᱟᱜ ᱡᱷᱚᱛᱚᱱᱟᱜ ᱠᱤᱪᱷᱩ ᱵᱷᱤᱱᱟᱹ ᱜᱮᱭᱟ᱾ ᱦᱚᱸ, ᱵᱟᱥ ᱥᱚᱝᱥᱠᱟᱨ ᱠᱟᱹᱡ ᱵᱚᱱ ᱮᱢ ᱫᱟᱲᱮᱭᱟᱭᱟ, ᱠᱟᱹᱡ ᱥᱤᱠᱷᱱᱟᱹᱛ ᱵᱚᱱ ᱮᱢ ᱫᱟᱲᱮᱭᱟᱭᱟ, ᱱᱚᱣᱟ ᱟᱵᱚᱣᱟᱜ, ᱢᱟᱱᱮ, ᱥᱚᱢᱟᱡᱽ ᱨᱮᱱᱟᱜ ᱟᱹᱨᱤᱪᱟᱹᱞᱤ ᱵᱚᱱ ᱪᱮᱫ ᱫᱟᱲᱮᱭᱟᱭᱟ᱾ ᱢᱮᱱᱠᱷᱟᱱ ᱟᱡ ᱪᱮᱫ ᱮ ᱪᱤᱠᱟᱹᱭᱟ ᱵᱟᱭ ᱪᱤᱠᱟᱹᱭᱟ, ᱟᱡ ᱪᱤᱞᱤ ᱵᱮᱱᱟᱜᱼᱟᱭ ᱟᱨ ᱟᱡ ᱪᱮᱫ ᱮ ᱠᱩᱥᱤᱭᱟᱜᱼᱟᱭ ᱵᱟᱭ ᱠᱩᱥᱤᱭᱟᱜᱼᱟᱭ, ᱚᱱᱟ ᱫᱚ ᱟᱡ ᱪᱮᱛᱟᱱ ᱨᱮ ᱥᱚᱢᱯᱩᱨᱱᱚ ᱰᱤᱯᱮᱱᱰᱟᱭ᱾ ᱟᱨ ᱦᱚᱨ ᱦᱟᱨᱟ ᱛᱩᱞᱩᱡ ᱛᱮ, ᱚᱱᱩᱵᱷᱩᱛᱤ ᱵᱟᱲᱦᱟᱣ ᱵᱟᱲᱦᱟᱣ ᱛᱩᱞᱩᱡ ᱛᱮ ᱟᱠᱚ ᱱᱤᱡᱮᱨ ᱱᱤᱡᱮᱨ ᱯᱚᱥᱚᱱᱫᱤᱫᱟ ᱡᱤᱱᱤᱥ ᱠᱚ ᱠᱩᱥᱤᱭᱟᱜᱼᱟ ᱠᱚ, ᱠᱤ ᱤᱧᱟᱹᱜ ᱟᱫᱷᱟ ᱠᱩᱠᱢᱩᱭ ᱯᱩᱨᱟᱹᱣᱟᱭ, ᱚᱱᱟ ᱠᱷᱟᱹᱛᱤᱨ ᱜᱤᱫᱽᱨᱟᱹᱧ ᱡᱟᱱᱟᱢᱮᱭᱟ, ᱚᱱᱟ ᱫᱚ ᱟᱹᱰᱤ ᱢᱟᱨᱟᱝ ᱵᱷᱩᱞ ᱠᱟᱱᱟ, ᱚᱱᱠᱟ ᱦᱚᱸ ᱠᱚᱨᱟᱣ ᱠᱟᱛᱷᱟ ᱵᱟᱝ ᱠᱟᱱᱟ᱾ ᱟᱨ ᱤᱧ ᱢᱟᱧ ᱞᱟᱹᱭᱟ, ᱤᱧᱤᱡ ᱵᱤᱴᱤ ᱡᱟᱦᱟᱸᱭ ᱢᱮᱱᱟᱭᱟ, ᱟᱡ ᱞᱟᱭᱤᱯᱷ ᱨᱮ ᱪᱮᱫ ᱠᱚᱨᱟᱣ ᱥᱟᱱᱟᱭᱮᱭᱟ, ᱟᱡ ᱚᱱᱟᱭ ᱠᱚᱨᱟᱣ ᱦᱚᱪᱚᱱᱤᱡ᱾ ᱟᱹᱰᱤᱜᱟᱱ ᱦᱚᱲ ᱠᱚ ᱢᱮᱱᱟ ᱠᱚ, ᱦᱚᱸ, ᱢᱟᱱᱮ, ᱱᱮᱛᱟᱨ ᱦᱚᱸ ᱢᱮᱱ ᱜᱮᱭᱟ ᱠᱚ, ᱦᱚᱯᱚᱱ ᱜᱮᱭᱟᱭ ᱵᱤᱴᱤ, ᱠᱤᱱᱛᱩ ᱱᱚᱝᱠᱟ ᱢᱮᱱ ᱜᱮᱭᱟ ᱠᱚ ᱱᱟᱦᱟᱜ, ᱡᱟᱦᱟᱸᱭ ᱜᱟᱱᱚᱜ ᱠᱩᱫ ᱠᱚᱫᱚ ᱢᱮᱱ ᱜᱮᱭᱟ ᱠᱚ ᱱᱟᱦᱟᱜ, ᱱᱟᱥᱮ ᱦᱟᱨᱟ ᱞᱮᱱᱠᱷᱟᱱ ᱜᱮ ᱱᱟᱦᱟᱜ ᱮ ᱫᱟᱹᱲ ᱵᱟᱹᱜᱤᱭᱟᱭ, ᱚᱠᱚᱭ ᱠᱚᱲᱟ ᱥᱟᱶ ᱪᱚᱝ ᱱᱟᱦᱟᱜ ᱡᱟᱶᱟᱭ ᱵᱟᱹᱜᱤᱭᱟᱭ, ᱵᱟᱹᱦᱩ ᱟᱨ ᱵᱟᱭ ᱵᱟᱹᱦᱩ ᱠᱚ ᱵᱟᱭ ᱦᱚᱭᱟ᱾ ᱛᱚ ᱪᱮᱫ ᱦᱚᱸ ᱵᱟᱝ ᱠᱟᱱᱟ ᱚᱱᱟ ᱦᱚᱸ᱾ ᱢᱤᱫᱴᱟᱝ ᱮᱡᱽ ᱛᱟᱦᱮᱱᱟ ᱡᱷᱚᱛᱚ ᱦᱚᱲᱟᱜ ᱜᱮ, ᱤᱱᱟᱹ ᱴᱟᱭᱤᱢ ᱨᱮ ᱟᱡ ᱚᱠᱟ ᱵᱮᱥᱮ ᱵᱩᱡᱷᱟᱹᱣᱟ ᱚᱱᱟ ᱠᱚᱨᱟᱣᱟᱭ᱾ ᱛᱚ ᱱᱤᱱᱟᱹᱜ ᱟᱡ ᱥᱟᱞᱟᱜ ᱯᱷᱨᱮᱱᱰᱞᱤ ᱛᱟᱦᱮᱱ ᱫᱚᱨᱠᱟᱨ ᱠᱤ ᱟᱡ ᱥᱮᱭᱟᱨ ᱫᱟᱲᱮᱭᱟᱜ ᱢᱟᱭ ᱟᱨ ᱵᱩᱜᱤ ᱵᱟᱹᱲᱤᱡ ᱟᱡ ᱫᱤᱥ ᱦᱩᱫᱤᱥᱤᱧ ᱮᱢ ᱫᱟᱲᱮᱭᱟᱭ ᱢᱟ᱾ ᱟᱨ ᱪᱟᱸᱫᱚ ᱵᱚᱸᱜᱟ ᱴᱷᱮᱱᱤᱧ ᱱᱮᱦᱚᱨᱟ, ᱤᱱᱟᱹᱜ ᱟᱹᱞᱤᱧᱟᱜ ᱡᱟᱦᱟᱸ ᱵᱚᱨᱰᱚᱱ ᱛᱟᱹᱞᱤᱧ ᱚᱱᱟ ᱠᱟᱹᱡ ᱵᱮᱥ ᱛᱟᱦᱮᱱ ᱢᱟ, ᱵᱚᱱᱰᱤᱝ ᱛᱟᱹᱞᱤᱧ, ᱠᱤ ᱟᱡ ᱡᱷᱚᱛᱚᱱᱟᱜ ᱮ ᱥᱮᱭᱟᱨ ᱢᱟᱭ, ᱟᱨ ᱚᱱᱟ ᱢᱟᱧ ᱪᱮᱥᱴᱟᱭ ᱜᱮᱭᱟ᱾ ᱛᱚ ᱧᱮᱞ ᱦᱩᱭᱩᱜᱼᱟ, ᱟᱨ ᱡᱩᱫᱤ ᱚᱱᱠᱟᱭ ᱠᱚᱨᱟᱣ ᱠᱷᱟᱱ ᱦᱚᱸ ᱚᱱᱟ ᱪᱮᱫ ᱮᱢ ᱪᱤᱠᱟᱹ ᱫᱟᱲᱮᱭᱟᱜᱼᱟ? ᱚᱱᱟ ᱢᱟ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱨ ᱚᱱᱟ ᱤᱫᱤ ᱠᱟᱛᱮ ᱫᱚ ᱤᱧ ᱫᱚ ᱵᱟᱹᱧ ᱯᱟᱨᱤᱥᱟᱱ ᱟᱠᱟᱱᱟ ᱛᱤᱥ ᱨᱮᱦᱚᱸ, ᱠᱷᱟᱹᱞᱤ ᱟᱸᱡᱚᱢ ᱫᱩᱧ ᱟᱸᱡᱚᱢ ᱠᱚᱜᱮᱭᱟ᱾ ᱦᱚᱸ, ᱢᱮᱱᱮᱫᱼᱟ ᱠᱚ ᱪᱮᱫ ᱦᱚᱸ ᱵᱟᱝ ᱠᱟᱱᱟ᱾ ᱛᱚ ᱵᱩᱡᱷᱟᱹᱣ, ᱡᱟᱦᱟᱸ ᱛᱤᱱᱟᱹᱜ ᱵᱩᱡᱷᱟᱹᱣ ᱫᱟᱲᱮ ᱤᱧᱟᱹᱜ ᱡᱟᱦᱟᱸ ᱠᱚᱨᱛᱚᱵᱽᱵᱚ, ᱤᱱᱟᱹ ᱫᱚ ᱱᱟᱦᱟᱜ ᱤᱧ ᱠᱚᱨᱟᱣᱟ᱾ ᱟᱨ ᱤᱱᱟᱹ ᱯᱚᱨᱮ ᱫᱚ ᱚᱱᱟ ᱨᱮᱫᱚ ᱡᱳᱨ ᱡᱚᱵᱚᱥᱛᱤ ᱫᱚ ᱵᱟᱹᱧ ᱤᱭᱟᱹ ᱫᱟᱲᱮᱭᱟᱭᱟ᱾ ᱩᱱᱤ ᱦᱚᱸᱭ ᱢᱟᱹᱱᱢᱤ ᱠᱟᱱ ᱜᱮᱭᱟ, ᱰᱟᱹᱝᱨᱤ ᱜᱟᱹᱭ ᱞᱮᱠᱟ ᱫᱚ ᱱᱟᱦᱟᱜ ᱵᱟᱹᱧ ᱛᱚᱞ ᱟᱠᱚᱴ ᱫᱟᱲᱮᱭᱟᱭᱟ ᱱᱟᱦᱟᱜ᱾ ᱟᱨ ᱵᱟᱥ ᱫᱤᱥ ᱦᱩᱫᱤᱥ ᱤᱧ ᱮᱢᱟᱭᱟ, ᱚᱠᱟ ᱫᱚ ᱵᱟᱹᱲᱤᱡᱼᱟ, ᱚᱠᱟ ᱫᱚ ᱵᱮᱥᱟ, ᱤᱱᱟᱹᱜ ᱫᱚ ᱱᱟᱦᱟᱜ ᱥᱤᱠᱷᱱᱟᱹᱛ ᱫᱚᱧ ᱮᱢ ᱫᱟᱲᱮᱭᱟᱭᱟ᱾ ᱛᱚ ᱪᱚᱞᱚ, ᱚᱱᱟ ᱢᱟ ᱪᱟᱞᱟᱣᱮᱱᱟ ᱠᱟᱛᱷᱟ᱾ ᱟᱨ ᱱᱩᱠᱩ ᱢᱟᱱᱮ ᱡᱟᱦᱟᱸᱭ ᱨᱮᱱ ᱜᱤᱫᱽᱨᱟᱹ ᱵᱟᱠᱚ ᱦᱩᱭᱩᱜ ᱠᱟᱱᱟ, ᱩᱱᱟᱹᱜ ᱨᱚᱲ ᱢᱟᱸᱜᱟᱞ ᱦᱚᱸ ᱵᱟᱭ ᱵᱷᱟᱹᱜᱤᱭᱟ᱾ ᱚᱠᱚᱭ ᱦᱚᱸ ᱛᱤᱥ ᱨᱮᱦᱚᱸ ᱵᱟᱭ ᱠᱷᱚᱡᱚᱜᱼᱟ ᱠᱤ ᱤᱧ ᱴᱷᱮᱱ ᱱᱚᱣᱟ ᱠᱚᱢᱤ ᱛᱟᱦᱮᱱ ᱢᱟ ᱢᱮᱱᱛᱮ᱾ ᱡᱷᱚᱛᱚ ᱦᱚᱲ ᱫᱩᱱᱤᱭᱟᱹ ᱨᱮ ᱡᱟᱦᱟᱸ ᱞᱮᱠᱟ ᱪᱟᱸᱫᱚ ᱵᱚᱸᱜᱟᱭ ᱵᱮᱱᱟᱣ ᱟᱠᱟᱫ ᱵᱚᱱᱟᱭ, ᱚᱱᱟ ᱦᱤᱥᱟᱹᱵ ᱛᱮᱜᱮ ᱟᱵᱚ ᱦᱚᱸ ᱛᱟᱦᱮᱱ ᱥᱟᱱᱟ ᱵᱚᱱᱟ ᱚᱱᱠᱟ ᱜᱮ᱾ ᱢᱟᱱᱮ ᱦᱚᱲ ᱨᱮᱱ ᱜᱤᱫᱽᱨᱟᱹ ᱧᱮᱞ ᱠᱟᱛᱮᱫ ᱦᱚᱸ, ᱟᱯᱱᱟᱨ ᱠᱚᱨᱮᱱ ᱦᱚᱸ ᱜᱤᱫᱽᱨᱟᱹ ᱠᱚ ᱛᱟᱦᱮᱱ ᱠᱷᱟᱱ ᱴᱷᱤᱠ, ᱢᱟᱱᱮ ᱢᱤᱫᱴᱟᱝ ᱥᱚᱝᱥᱟᱨ ᱨᱮ᱾ ᱟᱨ ᱢᱤᱫᱴᱟᱝ ᱡᱤᱱᱤᱥ ᱦᱩᱭᱩᱜ ᱠᱟᱱᱟ, ᱜᱤᱫᱽᱨᱟᱹ ᱫᱚ ᱢᱤᱫᱴᱟᱝ ᱟᱹᱰᱤ ᱢᱟᱨᱟᱝ ᱢᱟᱭᱟ ᱠᱟᱱᱟᱭ᱾ ᱞᱟᱭᱤᱯᱷ ᱴᱟᱭᱤᱢ ᱦᱟᱲᱟᱢ ᱵᱩᱲᱦᱤ ᱨᱟᱹᱥᱠᱟᱹ ᱨᱮ ᱛᱟᱦᱮᱱ ᱞᱟᱹᱜᱤᱫ ᱛᱮᱫᱚ ᱜᱤᱫᱽᱨᱟᱹ ᱤᱧᱟᱹᱜ ᱦᱤᱥᱟᱹᱵ ᱛᱮᱫᱚ ᱱᱤᱦᱟᱹᱛᱤ ᱡᱚᱨᱩᱨᱤ ᱜᱮᱭᱟ᱾ ᱪᱮᱫᱟᱜ ᱥᱮ ᱟᱯᱟᱱ ᱟᱹᱯᱤᱱ ᱱᱚᱝᱠᱟ ᱰᱟᱺᱜᱩᱣᱟᱹ ᱞᱮᱠᱟᱢ ᱛᱟᱦᱮᱱᱟ, ᱩᱱᱟᱹᱜ ᱡᱟᱹᱥᱛᱤ ᱫᱤᱱ ᱡᱩᱫᱤ ᱰᱟᱺᱜᱩᱣᱟᱹ ᱞᱮᱠᱟᱢ ᱛᱟᱦᱮᱱᱟ, ᱟᱫᱚ ᱩᱱᱟᱹᱜ ᱤᱱᱴᱟᱨᱮᱥᱴ ᱟᱹᱵᱤᱱ ᱵᱷᱤᱛᱤᱨ ᱵᱟᱭ ᱦᱤᱡᱩᱜᱼᱟ᱾ ᱢᱟᱱᱮ ᱟᱨ ᱜᱤᱫᱽᱨᱟᱹ ᱠᱚ ᱛᱟᱦᱮᱱ ᱠᱷᱟᱱ ᱫᱚ ᱜᱤᱫᱽᱨᱟᱹ ᱤᱫᱤᱭᱟᱛᱮ ᱨᱮᱥᱯᱚᱱᱥᱤᱵᱤᱞᱤᱴᱤ ᱦᱚᱸ ᱰᱷᱮᱨᱚᱜᱼᱟ᱾ ᱟᱨ ᱨᱮᱥᱯᱚᱱᱥᱤᱵᱤᱞᱤᱴᱤ ᱰᱷᱮᱨᱚᱜᱼᱟ ᱢᱟᱱᱮ ᱟᱹᱵᱤᱱ ᱵᱷᱤᱛᱤᱨ ᱨᱮ ᱢᱤᱫᱴᱟᱝ ᱚᱱᱟ ᱡᱟᱦᱟᱸ ᱵᱟᱠᱚ ᱞᱟᱹᱭᱟ ᱠᱚ ᱥᱮ, ᱚᱱᱟ ᱪᱤᱠᱟᱹ ᱜᱮ ᱦᱟᱲᱟᱢ ᱵᱩᱲᱦᱤ ᱩᱱᱟᱹᱜ ᱥᱮᱫᱟᱭ ᱠᱚ ᱞᱟᱹᱭ ᱞᱮᱜᱼᱟ ᱠᱚ ᱜᱮ, ᱡᱩᱫᱤ ᱛᱟᱯᱟᱢ ᱠᱷᱟᱹᱯᱟᱹᱨᱤᱭᱟᱹᱣ ᱦᱩᱭᱩᱜ ᱠᱟᱱ ᱛᱟᱹᱵᱤᱱᱟ, ᱥᱟᱹᱜᱟᱹᱭ ᱠᱷᱟᱨᱟᱯ ᱜᱮ ᱛᱟᱹᱵᱤᱱ ᱠᱷᱟᱱ ᱫᱚ ᱢᱤᱫᱴᱟᱝ ᱜᱤᱫᱽᱨᱟᱹ ᱞᱮᱠᱷᱟᱱ ᱜᱮ ᱦᱟᱺᱰᱤ ᱧᱩ ᱯᱟᱹᱨᱣᱟᱹᱭ ᱵᱟᱹᱜᱤᱭᱟ᱾ ᱚᱱᱟ ᱢᱟᱱᱮ ᱫᱚ ᱨᱮᱥᱯᱚᱱᱥᱤᱵᱤᱞᱤᱴᱤ ᱦᱮᱡ ᱞᱮᱱᱠᱷᱟᱱ ᱢᱤᱫᱴᱟᱝ ᱦᱚᱲ ᱚᱴᱳᱢᱮᱴᱤᱠᱟᱞᱤ ᱟᱨ ᱚᱱᱟ ᱡᱟᱦᱟᱸ ᱵᱟᱦᱨᱤᱭᱟᱹ ᱪᱤᱡᱽ ᱚᱱᱛᱮ ᱵᱟᱭ ᱪᱟᱞᱟᱜᱼᱟᱭ, ᱚᱱᱟ ᱪᱤᱠᱟᱹ ᱠᱚ ᱢᱮᱱᱟ ᱠᱚ᱾ ᱛᱚ ᱜᱤᱫᱽᱨᱟᱹ ᱡᱩᱫᱤ ᱛᱟᱦᱮᱱ ᱠᱷᱟᱱ ᱫᱚ ᱢᱟᱭᱟ ᱡᱤᱱᱤᱥ ᱡᱟᱦᱟᱸ ᱟᱵᱚ ᱥᱚᱝᱥᱟᱨ ᱯᱨᱚᱛᱤ ᱛᱟᱵᱚᱱ ᱚᱱᱟ ᱰᱷᱮᱨᱚᱜᱼᱟ᱾ ᱟᱨ ᱡᱟᱦᱟᱸ ᱥᱮᱱ ᱠᱷᱚᱱᱟᱜ ᱮᱢ ᱦᱤᱡᱩᱜᱼᱟ, ᱢᱟᱱᱮ ᱢᱟᱲᱟᱝ ᱟᱢᱟᱜ ᱤᱭᱟᱹ ᱨᱮ ᱡᱟᱦᱟᱸ ᱪᱤᱠᱟᱹ ᱜᱚᱫᱚᱜ ᱨᱮᱦᱚᱸ ᱜᱤᱫᱽᱨᱟᱹ ᱦᱟᱜ ᱠᱟᱛᱷᱟ ᱜᱮ ᱢᱟᱲᱟᱝ ᱦᱤᱡᱩᱜᱼᱟ ᱩᱭᱦᱟᱹᱨ ᱫᱚ᱾ ᱠᱤ ᱜᱤᱫᱽᱨᱟᱹ ᱢᱮᱱᱟᱭ ᱛᱤᱧᱟᱹ, ᱪᱮᱫ ᱞᱮᱠᱟᱛᱮ ᱩᱱᱤᱭᱟᱜ ᱚᱞᱚᱜ ᱯᱟᱲᱦᱟᱣ ᱠᱷᱚᱨᱪᱟᱧ ᱛᱩᱞᱟᱹᱣᱟ, ᱮᱢᱟᱱ ᱛᱮᱢᱟᱱ ᱦᱟᱱᱟ ᱱᱚᱣᱟ᱾ ᱛᱚ ᱨᱮᱥᱯᱚᱱᱥᱤᱵᱤᱞᱤᱴᱤ ᱢᱤᱫᱴᱟᱝ ᱦᱤᱡᱩᱜᱼᱟ, ᱤᱱᱟᱹᱜᱮ ᱢᱟᱨᱟᱝ ᱠᱟᱛᱷᱟ᱾ ᱜᱤᱫᱽᱨᱟᱹ ᱢᱟᱱᱮ ᱫᱚ ᱨᱮᱥᱯᱚᱱᱥᱤᱵᱤᱞᱤᱴᱤ ᱜᱮ᱾ ᱟᱨ ᱨᱟᱱ ᱢᱩᱨᱜᱟᱹᱱ ᱠᱟᱛᱷᱟ ᱢᱟ ᱚᱱᱮ ᱩᱱᱠᱤᱱᱟᱜ ᱤᱧ ᱟᱸᱡᱚᱢ ᱠᱮᱜᱼᱟ, ᱛᱚ ᱪᱮᱫ ᱵᱚᱱ ᱪᱤᱠᱟᱹ ᱫᱟᱲᱮᱭᱟᱜᱼᱟ? ᱦᱚᱲᱟᱜ ᱨᱚᱲ ᱛᱮ ᱟᱞᱚᱵᱤᱱ ᱰᱤᱯᱨᱮᱥᱚᱱᱚᱜᱼᱟ ᱥᱮ ᱚᱠᱚᱭ ᱠᱚᱨᱮᱱ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱᱟ ᱠᱚ, ᱟᱞᱚᱯᱮ ᱰᱤᱯᱨᱮᱥᱚᱱᱚᱜᱼᱟ ᱚᱱᱠᱟ᱾ ᱪᱟᱸᱫᱚ ᱵᱚᱸᱜᱟ ᱴᱷᱮᱱ ᱱᱮᱦᱚᱨᱚᱜ ᱯᱮ, ᱪᱟᱸᱫᱚ ᱵᱚᱸᱜᱟ ᱡᱮᱢᱚᱱ ᱟᱯᱮᱭᱟᱜ ᱢᱟᱱᱮ ᱠᱷᱟᱹᱞᱤᱭᱟᱠᱟᱱ ᱟᱸᱡᱽᱞᱮ ᱨᱮᱦᱚᱸ ᱜᱤᱫᱽᱨᱟᱹ ᱦᱟᱜ ᱨᱟᱜ ᱦᱚᱢᱚᱨᱮ, ᱢᱟᱱᱮ ᱜᱷᱟᱨᱚᱸᱡᱽ ᱨᱮᱦᱚᱸ ᱠᱷᱟᱹᱞᱤᱭᱟᱠᱟᱱ ᱚᱱᱟ ᱥᱩᱱᱭᱚ ᱥᱩᱱᱭᱚ ᱵᱩᱡᱷᱟᱹᱜ ᱠᱟᱱ ᱜᱷᱟᱨᱚᱸᱡᱽ ᱨᱮᱦᱚᱸ ᱜᱤᱫᱽᱨᱟᱹ ᱦᱟᱜ ᱨᱟᱜ ᱦᱚᱢᱚᱨᱮ ᱥᱟᱰᱮ ᱦᱚᱪᱚᱭ ᱢᱮ, ᱟᱸᱡᱚᱢ ᱦᱚᱪᱚᱭ ᱢᱮ᱾ ᱟᱨ ᱦᱚᱲᱟᱜ ᱨᱚᱲ ᱫᱚ ᱛᱤᱥ ᱨᱮᱦᱚᱸ ᱟᱞᱚᱯᱮ, ᱟᱸᱡᱚᱢᱟ ᱵᱚᱨᱚᱢ, ᱢᱟᱱᱮ ᱡᱟᱦᱟᱸ ᱟᱯᱮ ᱱᱤᱛᱚᱜ ᱨᱟᱹᱥᱠᱟᱹ ᱨᱮ ᱢᱮᱱᱟᱜ ᱯᱮᱭᱟ, ᱚᱱᱟ ᱨᱟᱹᱥᱠᱟᱹ ᱨᱮᱦᱚᱸ ᱵᱟᱯᱮ ᱛᱟᱦᱮᱸ ᱫᱟᱲᱮᱭᱟᱜᱼᱟ ᱦᱚᱲᱟᱜ ᱠᱟᱛᱷᱟ ᱡᱩᱫᱤᱢ ᱟᱸᱡᱚᱢᱟ᱾ ᱦᱚᱸ, ᱟᱸᱡᱚᱢ ᱫᱚ ᱫᱚᱨᱠᱟᱨᱟ, ᱚᱠᱟ ᱠᱟᱛᱷᱟ ᱟᱸᱡᱚᱢ ᱫᱚᱨᱠᱟᱨᱟ, ᱡᱟᱦᱟᱸ ᱡᱤᱱᱤᱥ ᱠᱤ ᱠᱤᱪᱷᱤ ᱞᱟᱭᱤᱯᱷ ᱨᱮ ᱯᱚᱡᱤᱴᱤᱵᱷᱤᱴᱤ ᱟᱹᱜᱩ ᱫᱟᱲᱮᱭᱟᱜᱼᱟ᱾ ᱟᱨ ᱡᱩᱫᱤ ᱟᱢ ᱦᱚᱲᱟᱜ ᱠᱟᱛᱷᱟ ᱟᱸᱡᱚᱢ, ᱱᱚᱝᱠᱟᱱ ᱠᱟᱛᱷᱟ ᱟᱸᱡᱚᱢᱟᱢ ᱡᱟᱦᱟᱸ ᱤᱫᱤᱭᱟᱛᱮ ᱠᱤ ᱟᱢ ᱡᱚᱢ ᱫᱟᱠᱟ ᱦᱚᱸ ᱵᱟᱝ ᱨᱩᱪᱟᱹᱜ ᱛᱟᱢᱟ, ᱢᱚᱱᱮ ᱛᱟᱢ ᱥᱟᱨᱟ ᱜᱷᱟᱹᱲᱤᱡ ᱦᱩᱰᱩ ᱰᱩᱵᱩᱜᱚᱜ ᱛᱟᱢᱟ, ᱚᱥᱟᱱᱛᱤ ᱜᱮᱢ ᱵᱩᱡᱷᱟᱹᱣᱟ, ᱢᱟᱱᱮ ᱡᱤᱣᱤ ᱠᱚ ᱟᱢ ᱠᱷᱚᱸᱫᱚᱜ ᱞᱚᱯᱚᱜ ᱜᱮᱢ ᱵᱩᱡᱷᱟᱹᱣᱟ, ᱚᱱᱠᱟᱱ ᱠᱟᱛᱷᱟ ᱫᱚ ᱞᱩᱛᱩᱨ ᱨᱮ, ᱱᱚᱣᱟ ᱞᱩᱛᱩᱨ ᱛᱮ ᱥᱟᱢᱵᱟᱣ ᱛᱮ ᱦᱟᱱᱟ ᱞᱩᱛᱩᱨ ᱛᱮ ᱩᱰᱩᱠ ᱜᱤᱰᱤ ᱠᱟᱛᱷᱟ ᱠᱟᱱᱟ᱾ ᱟᱨ ᱩᱱᱠᱤᱱ ᱢᱟ ᱤᱭᱩᱴᱩᱵᱟᱨ ᱠᱟᱱᱟ ᱠᱤᱱ, ᱛᱚ ᱠᱚᱱᱴᱤᱱᱤᱭᱩᱥᱞᱤ ᱵᱷᱤᱰᱤᱭᱳ ᱵᱮᱱᱟᱣ ᱵᱤᱱ, ᱵᱤᱱᱫᱟᱥ ᱵᱮᱱᱟᱣ ᱵᱤᱱ᱾ ᱟᱨ ᱚᱱᱟᱜᱮ ᱟᱹᱵᱤᱱ ᱞᱟᱹᱜᱤᱫ ᱛᱮᱫᱚ ᱱᱟᱦᱟᱜ ᱤᱧ ᱯᱟᱥᱴᱟ ᱥᱮᱱ ᱠᱷᱚᱱ, ᱤᱧ ᱵᱷᱤᱰᱤᱭᱳ ᱠᱚᱧ ᱧᱮᱞ ᱛᱟᱹᱠᱤᱱᱟ, ᱥᱚᱨᱴᱥ ᱵᱷᱤᱰᱤᱭᱳ ᱠᱚ ᱟᱹᱰᱤ ᱵᱮᱥ, ᱯᱩᱨᱟᱹ ᱵᱤᱱᱫᱟᱥ ᱞᱟᱭᱤᱯᱷ ᱛᱟᱹᱠᱤᱱ, ᱵᱤᱱᱫᱟᱥ ᱜᱮᱠᱤᱱ ᱠᱚᱨᱟᱣ ᱟᱹᱠᱤᱱ᱾ ᱟᱨ ᱚᱱᱠᱟ ᱜᱮ ᱠᱩᱥᱤ ᱨᱟᱹᱥᱠᱟᱹ ᱨᱮ ᱛᱟᱦᱮᱱ ᱵᱤᱱ ᱫᱤᱱ ᱜᱮ, ᱪᱟᱸᱫᱳ ᱵᱚᱸᱜᱟᱭ ᱪᱟᱦᱟᱣ ᱠᱷᱟᱱ ᱫᱚ ᱱᱟᱦᱟᱜ ᱵᱟᱞᱮ ᱜᱤᱫᱟᱹᱨ ᱱᱟᱦᱟᱜ ᱠᱚ ᱦᱤᱡᱩᱜ ᱜᱮᱛᱟ ᱵᱚᱱᱟ ᱥᱮ ᱱᱟᱣᱟ ᱯᱮᱲᱟ ᱱᱟᱦᱟᱜ ᱠᱚ ᱦᱮᱡ ᱟᱵᱚᱱ ᱜᱮᱭᱟ ᱱᱟᱦᱟᱜ᱾ ᱛᱚ ᱪᱚᱞᱚ, ᱟᱨ ᱡᱟᱦᱟᱸᱭ ᱠᱚᱨᱮᱱ ᱦᱚᱸ ᱚᱱᱮ ᱚᱱᱠᱟ ᱱᱟᱦᱟᱜ ᱜᱤᱫᱟᱹᱨ ᱯᱤᱫᱟᱹᱨ ᱵᱟᱠᱚ ᱦᱩᱭᱩᱜ ᱠᱟᱱᱟ ᱠᱚ, ᱛᱚ ᱢᱚᱱᱮ ᱟᱞᱚᱯᱮ ᱠᱷᱟᱴᱚᱭᱟ᱾ ᱡᱟᱦᱟᱸ ᱪᱟᱸᱫᱳ ᱵᱚᱸᱜᱟ ᱮᱢ ᱥᱟᱱᱟᱭᱮ ᱠᱷᱟᱱ ᱫᱚ ᱮᱢᱚᱜ ᱜᱮᱭᱟᱭ ᱱᱟᱦᱟᱜ᱾ ᱟᱨ ᱠᱚᱞᱮ, ᱢᱟᱱᱮ, ᱩᱡᱟᱹᱲ ᱟᱠᱟᱱ ᱠᱚᱞᱮ ᱨᱮ ᱱᱟᱣᱟ ᱵᱟᱞᱮ ᱵᱮᱠᱮᱫ ᱜᱤᱫᱽᱨᱟᱹ ᱠᱚ ᱨᱟᱜ ᱦᱚᱢᱚᱨ ᱜᱮᱭᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱯᱚᱡᱤᱴᱤᱵᱷ ᱥᱟᱨᱟ ᱜᱷᱟᱹᱲᱤᱡ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ, ᱤᱱᱟᱹᱜ ᱜᱮ ᱟᱸᱥ ᱛᱟᱦᱮᱸᱭᱮᱱᱟ᱾